ᱴᱨᱟᱭᱵᱮᱞ ᱥᱮᱪᱮᱫ ᱨᱮᱱᱟᱜ ᱱᱚᱣᱟ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱤᱝᱞᱤᱥ ᱥᱯᱮᱞᱤᱝ ᱟᱹᱜᱩ ᱠᱟᱛᱮᱧ ᱦᱮᱡ ᱟᱠᱟᱱᱟ᱾ ᱮᱢᱚᱱ ᱵᱷᱟᱵᱛᱮ ᱱᱚᱣᱟ ᱥᱯᱮᱞᱤᱝ ᱤᱧ ᱪᱮᱫ ᱟᱯᱮᱭᱟ ᱡᱮ ᱛᱤᱥ ᱦᱚᱸ ᱟᱯᱮ ᱫᱚ ᱥᱯᱮᱞᱤᱝ ᱢᱤᱥᱴᱮᱠ ᱫᱚ ᱵᱟᱝ ᱦᱩᱭᱩᱜ ᱛᱟᱯᱮᱭᱟ᱾ ᱱᱚᱣᱟ ᱪᱮᱫ ᱨᱮᱱᱟᱜ ᱪᱮᱫ ᱞᱟᱹᱠᱛᱤ ᱠᱟᱱᱟ? ᱯᱷᱟᱨᱥᱴ ᱚᱯᱷ ᱚᱞ, ᱮᱠᱫᱚᱢ ᱥᱯᱮᱞᱤᱝ ᱛᱤᱥ ᱦᱚᱸ ᱵᱟᱭ ᱜᱟᱹᱞᱛᱤᱜᱼᱟ᱾ ᱱᱮᱠᱥᱴ ᱦᱩᱭᱩᱜ ᱠᱟᱱᱟ, ᱮᱠᱡᱟᱢᱤᱱᱮᱥᱚᱱ ᱨᱮ ᱡᱚᱠᱷᱚᱱ ᱱᱚᱣᱟ ᱠᱚᱠᱚ ᱛᱟᱦᱮᱱᱟ ᱡᱮ pick the odd one out, ᱡᱮ ᱥᱯᱮᱞᱤᱝ ᱴᱷᱤᱠ ᱴᱷᱟᱠ ᱜᱮᱭᱟ ᱥᱮ ᱵᱟᱝ ᱜᱮᱭᱟ, ᱮᱠᱫᱚᱢ ᱢᱤᱫ ᱱᱚᱡᱚᱨᱮᱢ ᱮᱢ ᱞᱮᱠᱷᱟᱱ ᱜᱮ ᱵᱩᱡᱷᱟᱹᱣ ᱜᱟᱱᱚᱜᱼᱟ ᱡᱮ ᱚᱱᱟ ᱥᱯᱮᱞᱤᱝ ᱫᱚ ᱚᱠᱟᱴᱟᱜ ᱮᱠᱫᱚᱢ ᱡᱚᱛᱷᱟᱛ ᱦᱩᱭᱩᱜᱼᱟ᱾ ᱥᱯᱮᱞᱤᱝ ᱨᱩᱞᱥ ᱱᱟᱢᱵᱟᱨ 1 ᱛᱮᱦᱮᱧ ᱫᱚᱧ ᱟᱹᱜᱩ ᱟᱠᱟᱫᱼᱟ, CH and TCH, ᱱᱚᱣᱟ ᱢᱩᱪᱟᱹᱫ ᱫᱚ ᱚᱠᱟ ᱚᱠᱟ ᱡᱟᱭᱜᱟ ᱨᱮ CH ᱛᱮᱵᱚᱱ ᱢᱩᱪᱟᱹᱫᱟ ᱣᱟᱨᱰᱥ ᱮᱱᱰ TCH ᱛᱮᱵᱚ ᱣᱟᱨᱰᱥ ᱵᱚᱱ ᱢᱩᱪᱟᱹᱫᱟ᱾ ᱛᱚ these are basically applicable ᱦᱩᱭᱩᱜ ᱠᱟᱱᱟ ᱢᱤᱫᱴᱟᱝ ᱡᱟᱦᱟᱸ ᱢᱳᱱᱳᱥᱤᱞᱮᱵᱚᱞ ᱣᱟᱨᱰᱥ ᱛᱟᱦᱮᱱ ᱠᱟᱱᱟ, ᱚᱱᱟ ᱠᱚᱨᱮ ᱫᱚ ᱵᱮᱥᱤᱨ ᱵᱷᱟᱜᱽ ᱛᱮ ᱦᱩᱭᱩᱜ ᱠᱟᱱᱟ᱾ ᱮᱱᱰ ᱨᱩᱞᱥ ᱫᱚ ᱦᱩᱭᱩᱜ ᱠᱟᱱᱟ ᱡᱮ ᱡᱚᱠᱷᱚᱱ ᱜᱮ ᱣᱟᱨᱰᱥ ᱵᱚᱱ ᱧᱮᱞᱟ, ᱚᱱᱟ ᱣᱟᱨᱰᱥ ᱨᱮᱱᱟᱜ ᱟᱵᱚ ᱫᱚ ᱵᱷᱟᱣᱮᱞ ᱵᱚᱱ ᱧᱮᱞᱟ᱾ ᱵᱷᱟᱣᱮᱞ ᱫᱚ ᱵᱟᱨ ᱨᱚᱠᱚᱢ ᱵᱚᱱ ᱧᱮᱞᱟ, ᱢᱤᱫᱴᱟᱝ ᱫᱚ ᱦᱩᱭᱩᱜ ᱠᱟᱱᱟ ᱥᱚᱨᱴ ᱵᱷᱟᱣᱮᱞ ᱵᱚᱱ ᱧᱮᱞᱟ ᱟᱨ ᱢᱤᱫᱴᱟᱝ ᱫᱚ ᱦᱩᱭᱩᱜ ᱠᱟᱱᱟ ᱞᱚᱝ ᱵᱷᱟᱣᱮᱞ᱾ ᱥᱚᱨᱴ ᱵᱷᱟᱣᱮᱞ, ᱞᱚᱝ ᱵᱷᱟᱣᱮᱞ ᱫᱚ ᱪᱮᱫ ᱠᱟᱱᱟ? ᱥᱚᱨᱴ ᱵᱷᱟᱣᱮᱞ ᱫᱚ ᱦᱩᱭᱩᱜ ᱠᱟᱱᱟ ᱡᱚᱠᱷᱚᱱ ᱡᱟᱥᱴ ᱢᱤᱫᱴᱟᱝ ᱜᱮ ᱵᱷᱟᱣᱮᱞ ᱛᱟᱦᱮᱱ ᱠᱟᱱᱟ ᱮᱱᱰ ᱚᱱᱟ ᱨᱮᱱᱟᱜ ᱜᱮ ᱥᱟᱣᱩᱱᱰ ᱛᱟᱦᱮᱱ ᱠᱟᱱᱟ, that is the short vowel. And long vowel ᱫᱚ ᱪᱮᱫ ᱠᱟᱱᱟ? ᱰᱮᱯᱷᱤᱱᱮᱴᱞᱤ ᱵᱟᱨ ᱨᱚᱠᱚᱢᱟᱜ ᱥᱟᱣᱩᱱᱰ ᱦᱩᱭᱩᱜᱼᱟ᱾ ᱵᱟᱨ ᱨᱚᱠᱚᱢᱟᱜ ᱥᱟᱣᱩᱱᱰ ᱛᱤᱨᱮ ᱦᱩᱭᱩᱜᱼᱟ? ᱡᱚᱠᱷᱚᱱ ᱵᱟᱨ ᱨᱚᱠᱚᱢᱟᱜ ᱵᱷᱟᱣᱮᱞ ᱛᱟᱦᱮᱱᱟ, ᱰᱮᱯᱷᱤᱱᱮᱴᱞᱤ ᱩᱱ ᱜᱮᱛᱚ ᱵᱟᱨ ᱨᱚᱠᱚᱢᱟᱜ ᱥᱟᱣᱩᱱᱰ ᱦᱤᱡᱩᱜᱼᱟ ᱥᱮ᱾ ᱱᱚᱰᱮ ᱵᱚᱱ ᱧᱮᱞ ᱞᱮᱜᱮ, ᱯᱷᱟᱨᱥᱴ ᱟᱵᱚ ᱫᱚ ᱥᱮᱢ ᱴᱟᱭᱤᱯ ᱟᱜ ᱜᱮ ᱥᱯᱮᱞᱤᱝ ᱨᱮ ᱡᱟᱛᱮ ᱰᱤᱯᱷᱟᱨᱮᱱᱥ ᱵᱩᱡᱷᱟᱹᱜ ᱠᱟᱱᱟ, ᱚᱱᱟ ᱵᱚᱱ ᱧᱮᱞ ᱞᱮᱜᱮ᱾ ᱛᱟᱨᱯᱚᱨᱮ ᱫᱚ ᱠᱟᱹᱴᱤᱡ ᱰᱤᱯᱷᱟᱨᱮᱱᱴ ᱰᱤᱯᱷᱟᱨᱮᱱᱴ ᱥᱯᱮᱞᱤᱝ ᱥᱟᱶ ᱵᱚᱱ ᱮᱠᱥᱯᱮᱨᱤᱢᱮᱱᱴᱟ᱾ ᱯᱷᱟᱨᱥᱴ ᱥᱯᱮᱞᱤᱝ ᱫᱚ ᱦᱩᱭᱩᱜ ᱠᱟᱱᱟ PEACH, and ᱚᱱᱠᱟᱱᱟᱜ ᱜᱮ ᱥᱮᱢ ᱧᱮᱞ ᱵᱚᱱ, ᱵᱟᱴ ᱥᱯᱮᱞᱤᱝ ᱱᱚᱰᱮ ᱫᱚ I ᱛᱮ ᱛᱮᱭᱟᱨ ᱟᱠᱟᱱᱟ, PI ᱛᱮ ᱛᱮᱭᱟᱨ ᱟᱠᱟᱱᱟ᱾ ᱱᱚᱰᱮ ᱫᱚ EA ᱢᱮᱱᱟᱜᱼᱟ, ᱱᱚᱰᱮ ᱫᱚ P ᱛᱟᱭᱱᱚᱢ I ᱢᱮᱱᱟᱜᱼᱟ᱾ ᱥᱚᱨᱴ ᱥᱟᱣᱩᱱᱰ ᱫᱚ ᱚᱠᱟᱨᱮ ᱦᱩᱭᱩᱜ ᱠᱟᱱᱟ? ᱮᱠᱡᱮᱠᱴᱞᱤ ᱦᱚᱸᱜᱼᱚ ᱱᱚᱰᱮ ᱦᱩᱭᱩᱜ ᱠᱟᱱᱟ, ᱢᱤᱫᱴᱟᱝ ᱜᱮ ᱡᱮᱦᱮᱛᱩ ᱵᱷᱟᱣᱮᱞ ᱢᱮᱱᱟᱜᱼᱟ, I ᱛᱮᱫᱚ ᱢᱤᱫᱴᱟᱝ ᱥᱟᱣᱩᱱᱰ ᱛᱮᱭᱟᱨ ᱟᱠᱟᱱᱟ᱾ ᱡᱚᱠᱷᱚᱱ ᱥᱚᱨᱴ ᱥᱟᱣᱩᱱᱰ ᱛᱟᱦᱮᱱᱟ, ᱥᱚᱨᱴ ᱵᱷᱟᱣᱮᱞ ᱨᱮᱱᱟᱜ ᱥᱟᱣᱩᱱᱰ ᱛᱟᱦᱮᱱᱟ, ᱢᱩᱪᱟᱹᱫ ᱨᱮᱫᱚ TCH ᱱᱚᱣᱟ ᱵᱚᱱ ᱚᱞᱟ᱾ ᱚᱞᱣᱮᱡᱽ ᱥᱚᱨᱴ ᱥᱟᱣᱩᱱᱰ ᱥᱟᱶ ᱫᱚ TCH ᱛᱟᱦᱮᱱ ᱠᱟᱱᱟ᱾ ᱟᱨ ᱡᱟᱦᱟᱸ ᱞᱚᱝ ᱥᱟᱣᱩᱱᱰ ᱛᱟᱦᱮᱱ ᱠᱟᱱᱟ, ᱡᱮᱢᱚᱱ EA ᱨᱮᱱᱟᱜ ᱥᱟᱣᱩᱱᱰ ᱛᱟᱦᱮᱱ ᱠᱟᱱᱟ, ᱯᱮᱪ, ᱳᱠᱮ, EA ᱨᱮᱱᱟᱜ ᱢᱤᱫᱴᱟᱝ ᱥᱟᱣᱩᱱᱰ ᱛᱟᱦᱮᱱ ᱠᱟᱱᱟ, ᱛᱚ ᱩᱱ ᱫᱚ ᱦᱩᱭᱩᱜ ᱠᱟᱱᱟ ᱢᱩᱪᱟᱹᱫ ᱨᱮᱫᱚ CH ᱵᱚᱱ ᱚᱞᱟ᱾ Simply just that. ᱯᱤᱪ ᱢᱟᱱᱮ ᱫᱚ ᱪᱮᱫ ᱠᱟᱱᱟ? ᱢᱤᱫᱴᱟᱝ ᱯᱷᱚᱞ, ᱯᱷᱨᱩᱴ, ᱢᱤᱫᱴᱟᱝ ᱡᱚ ᱨᱮᱱᱟᱜ ᱧᱩᱛᱩᱢ ᱠᱟᱱᱟ᱾ ᱮᱱᱰ ᱱᱚᱣᱟ ᱯᱤᱪ ᱫᱚ ᱦᱩᱭᱩᱜ ᱠᱟᱱᱟ ᱩᱱᱤ ᱠᱨᱤᱠᱮᱴ ᱯᱤᱪ, ᱡᱟᱦᱟᱸ ᱢᱤᱫᱴᱟᱝ ᱠᱨᱤᱠᱮᱴ ᱯᱤᱪ, ᱦᱚᱲ ᱨᱮᱱᱟᱜ ᱯᱤᱪ, ᱵᱟᱝᱠᱷᱟᱱ ᱥᱟᱣᱩᱱᱰ ᱨᱮᱱᱟᱜ ᱯᱤᱪ, ᱚᱱᱟ ᱦᱚᱸᱠᱚ ᱢᱮᱱ ᱜᱮᱭᱟ᱾ That is the pitch. Difference ᱚᱸᱰᱮ ᱦᱩᱭᱱᱟ᱾ ᱥᱮᱠᱮᱱᱰ ᱣᱟᱨᱰ ᱵᱚᱱ ᱧᱮᱞ ᱞᱮᱜᱮ, ᱵᱤᱪ ᱮᱱᱰ ᱵᱤᱪ, ᱵᱟᱱᱟᱨ ᱜᱮ ᱵᱤᱪ ᱠᱟᱱᱟ᱾ ᱵᱟᱴ ᱱᱚᱰᱮᱱᱟᱜ ᱥᱯᱮᱞᱤᱝ ᱫᱚ ᱛᱮᱭᱟᱨ ᱠᱟᱱᱟ BEA, ᱵᱟᱨᱭᱟ ᱥᱟᱣᱩᱱᱰ ᱢᱮᱱᱟᱜᱼᱟ, ᱵᱟᱨᱭᱟ ᱵᱷᱟᱣᱮᱞ ᱢᱮᱱᱟᱜᱼᱟ, BEA, that is the long vowel sound. Long vowel sound ᱛᱟᱦᱮᱸ ᱞᱮᱱᱠᱷᱟᱱ ᱜᱮ ᱢᱩᱪᱟᱹᱫ ᱫᱚ ᱪᱮᱫ? TCH? ᱟᱦᱟᱸ, ᱥᱟᱣᱩᱱᱰ ᱫᱚ ᱦᱩᱭᱩᱜ ᱠᱟᱱᱟ ᱡᱟᱥᱴ CH᱾ Okay, BEACH᱾ ᱵᱤᱪ ᱫᱚ ᱢᱟᱱᱮ ᱫᱚ ᱪᱮᱫ ᱠᱟᱱᱟ? ᱠᱤᱱᱟᱨᱟ, ᱥᱚᱢᱩᱱᱫᱚᱨ ᱠᱤᱱᱟᱨᱟ ᱡᱟᱦᱟᱸ ᱦᱩᱭᱩᱜ ᱠᱟᱱᱟ ᱥᱤ ᱥᱩᱨ, ᱚᱱᱟ ᱥᱤ ᱵᱤᱪ ᱡᱟᱦᱟᱸ ᱛᱟᱦᱮᱱ ᱠᱟᱱᱟ ᱚᱱᱟᱴᱟᱜ᱾ ᱮᱱᱰ ᱡᱟᱦᱟᱸ ᱨᱮᱫᱚ ᱥᱚᱨᱴ ᱥᱟᱣᱩᱱᱰ ᱢᱮᱱᱟᱜᱼᱟ, BITCH, ᱟᱭ ᱨᱮᱱᱟᱜ ᱜᱮ ᱥᱤᱝᱜᱮᱞ ᱥᱟᱣᱩᱱᱰ, ᱩᱱ ᱫᱚ ᱦᱩᱭᱩᱜ ᱠᱟᱱᱟ ᱞᱟᱥᱴ ᱨᱮ TCH᱾ And ᱱᱚᱣᱟ ᱵᱤᱪ ᱫᱚ ᱦᱩᱭᱩᱜ ᱠᱟᱱᱟ ᱯᱷᱤᱢᱮᱞ ᱰᱚᱜ᱾ ᱳᱠᱮ, ᱯᱷᱤᱢᱮᱞ ᱰᱚᱜ ᱫᱚ ᱦᱩᱭᱩᱜ ᱠᱟᱱᱟ ᱠᱚ ᱵᱤᱪ᱾ ᱱᱮᱠᱥᱴ ᱠᱟᱹᱴᱤᱡ ᱧᱮᱞ ᱞᱮᱜᱮ ᱵᱚᱱ, ᱵᱟᱨᱭᱟ ᱫᱚ ᱰᱤᱯᱷᱟᱨᱮᱱᱴ ᱥᱯᱮᱞᱤᱝ ᱜᱮᱭᱟ᱾ ᱱᱚᱣᱟ ᱫᱚ ᱢᱮᱪ ᱞᱟᱹᱜᱤᱫ ᱤᱧ ᱚᱞ ᱞᱮᱫ ᱛᱟᱦᱮᱱᱟ, ᱢᱟᱱᱮ ᱢᱤᱫᱴᱟᱝ ᱥᱮᱢ ᱴᱟᱭᱤᱯ ᱟᱜ ᱦᱩᱭ ᱫᱟᱲᱮᱭᱟᱜᱼᱟ ᱮᱱᱰ ᱰᱤᱯᱷᱟᱨᱮᱱᱴ ᱨᱮᱦᱚᱸ ᱦᱩᱭ ᱫᱟᱲᱮᱭᱟᱜᱼᱟ᱾ ᱱᱚᱰᱮ ᱫᱚ ᱧᱮᱞᱟᱵᱚᱱ REA, EA ᱢᱮᱱᱟᱜ ᱠᱷᱟᱱ ᱞᱟᱥᱴ ᱨᱮᱫᱚ ᱚᱯᱷᱠᱳᱨᱥ CH ᱜᱮ ᱛᱟᱦᱮᱱ ᱠᱟᱱᱟ᱾ ᱟᱨ ᱱᱚᱰᱮ ᱡᱮᱢᱚᱱ ᱧᱮᱞ ᱞᱮᱜᱮ, HA, just A ᱨᱮᱱᱟᱜ ᱥᱟᱣᱩᱱᱰ ᱛᱟᱦᱮᱱ ᱠᱟᱱᱟ, ᱮ ᱨᱮᱱᱟᱜ ᱥᱟᱣᱩᱱᱰ ᱛᱟᱦᱮᱱ ᱠᱟᱱᱟ, that means last ᱨᱮᱫᱚ ᱪᱮᱫ ᱛᱟᱦᱮᱱ ᱠᱟᱱᱟ? TCH᱾ And it is possible with different vowels also. ᱱᱚᱰᱮ ᱫᱚ ᱡᱟᱭᱜᱟ ᱨᱮᱜᱮ EA, EA ᱛᱟᱦᱮᱸ ᱠᱟᱱᱟ, ᱚᱱᱟ ᱫᱚ ᱡᱟᱦᱟᱸ ᱢᱮᱪ ᱠᱟᱛᱮ ᱮᱴᱟᱜᱟᱜ ᱥᱟᱣᱩᱱᱰ ᱛᱟᱦᱮᱱ ᱠᱟᱱᱟ, ᱵᱟᱨ ᱨᱚᱠᱚᱢᱟᱜ ᱜᱮ ᱵᱷᱟᱣᱮᱞ ᱛᱟᱦᱮᱱᱟ, ᱩᱱ ᱠᱷᱮᱛᱨᱮ ᱨᱮᱜᱮ CH᱾ ᱡᱮᱢᱚᱱ ᱯᱟᱣᱩᱪ, OU, ᱚᱣ ᱨᱮᱱᱟᱜ ᱥᱟᱣᱩᱱᱰ ᱢᱮᱱᱟᱜᱼᱟ, ᱚᱣ, ᱯᱟᱣᱩᱪ᱾ ᱳᱠᱮ, ᱛᱟᱦᱞᱮ ᱢᱩᱪᱟᱹᱫ ᱨᱮᱫᱚ ᱰᱮᱯᱷᱤᱱᱮᱴᱞᱤ TCH ᱫᱚ ᱵᱟᱭ ᱦᱩᱭᱩᱜᱼᱟ, CH ᱜᱮ ᱛᱟᱦᱮᱱᱟ, ᱵᱤᱠᱚᱡᱽ ᱚᱸᱰᱮ ᱫᱚ ᱞᱚᱝ ᱵᱷᱟᱣᱮᱞ ᱨᱮᱱᱟᱜ ᱥᱟᱣᱩᱱᱰ ᱢᱮᱱᱟᱜᱼᱟ᱾ ᱟᱨ ᱱᱚᱰᱮ ᱧᱮᱞᱟᱵᱚᱱ ᱠᱞᱟᱪ, CLUTCH, ᱢᱤᱫᱴᱟᱝ U ᱢᱮᱱᱟᱜᱼᱟ᱾ U ᱢᱮᱱᱟᱜ ᱠᱷᱟᱱ ᱞᱟᱥᱴ ᱨᱮᱫᱚ ᱪᱮᱫ ᱦᱩᱭᱩᱜᱼᱟ? TCH᱾ ᱱᱚᱝᱠᱟ ᱜᱮ ᱥᱴᱨᱮᱪ ᱦᱩᱭᱩᱜᱼᱟ, ᱥᱣᱤᱪ ᱦᱩᱭᱩᱜᱼᱟ, ᱟᱹᱰᱤ ᱜᱟᱱ ᱣᱟᱨᱰᱥ ᱜᱮ ᱢᱮᱱᱟᱜᱼᱟ ᱱᱚᱣᱟ TCH rules ᱥᱮ ᱡᱟᱦᱟᱸ ᱨᱮᱫᱚ ᱮᱯᱞᱤᱠᱮᱵᱚᱞᱚᱜ ᱠᱟᱱᱟ᱾ ᱛᱚ this is spelling rules CH and TCH ᱨᱮᱱᱟᱜ᱾